with welfare measures initiated for the well-being of the followers. Nature and type of welfare measure initiated for the followers of the religion. Nature of the financial aid received. ᱴᱷᱤᱠ ᱜᱮᱭᱟ, ᱟᱫᱚ ᱱᱚᱜᱼᱚᱭ ᱡᱮ ᱱᱚᱣᱟ ᱠᱟᱛᱷᱟ ᱠᱚ ᱞᱟᱹᱭ ᱠᱟᱱᱟ, ᱛᱟᱦᱚᱞᱮ ᱥᱮᱫᱟᱭ ᱠᱷᱚᱱ ᱟᱵᱚ ᱱᱚᱜᱼᱚᱭ ᱡᱮ ᱠᱚ ᱞᱟᱹᱭᱫᱟ ᱡᱮ ᱵᱷᱮᱨᱤᱭᱟᱥ ᱨᱤᱞᱤᱡᱤᱭᱟᱥ ᱡᱟᱦᱟᱸ rituals perform at the time of child birth, ᱟᱵᱚ ᱫᱚ ᱜᱤᱫᱽᱨᱟᱹ ᱠᱚ ᱡᱟᱱᱟᱢ ᱞᱮᱱᱠᱷᱟᱱ ᱜᱮ ᱢᱚᱬᱮ ᱢᱟᱦᱟ ᱪᱷᱟᱹᱴᱭᱟᱹᱨ ᱱᱚᱣᱟ ᱠᱚᱵᱚᱱ ᱠᱟᱹᱢᱤᱭᱮᱫᱟ, ᱵᱤᱦᱟᱹ ᱵᱟᱯᱞᱟ, ᱜᱚᱡ ᱜᱩᱨᱮ, ᱵᱷᱟᱸᱰᱟᱱ, ᱩᱱ ᱡᱚᱠᱷᱚᱱ ᱱᱟᱱᱟ ᱦᱩᱱᱟᱹᱨ ᱡᱟᱦᱟᱸ ᱵᱤᱱᱛᱤ ᱵᱟᱠᱷᱮᱬ ᱛᱟᱦᱮᱱ ᱠᱟᱱᱟ, ᱠᱟᱹᱢᱤ ᱦᱚᱨᱟ ᱠᱚ ᱛᱟᱦᱮᱱ ᱠᱟᱱᱟ᱾ ᱱᱚᱣᱟ ᱫᱚ ᱢᱤᱫᱴᱟᱝ ᱥᱳᱥᱟᱭᱴᱤ ᱛᱮᱦᱮᱧ ᱠᱷᱚᱱ ᱫᱚ ᱵᱟᱝ, ᱢᱟᱱᱮ ᱛᱤᱥ ᱥᱮᱫᱟᱭ ᱠᱷᱚᱱ ᱪᱟᱹᱞᱩ ᱦᱮᱡ ᱟᱠᱟᱱ ᱛᱟᱵᱚᱱᱟ᱾ ᱟᱫᱚ ᱦᱚᱸᱜᱼᱚ ᱱᱚᱣᱟ ᱡᱤᱱᱤᱥᱴᱟᱜ ᱠᱚ ᱟᱵᱚ ᱵᱟᱲᱟᱭ ᱫᱚᱨᱠᱟᱨ᱾ ᱠᱷᱟᱹᱞᱤ ᱫᱷᱚᱨᱚᱢ ᱨᱮᱱᱟᱜ ᱧᱩᱛᱩᱢ ᱫᱚ ᱟᱞᱚ ᱵᱚᱱ ᱩᱭᱦᱟᱹᱨ ᱢᱟ, ᱟᱵᱚ ᱫᱚᱵᱚᱱ ᱩᱭᱦᱟᱹᱨ ᱢᱟ what we are actually practicing, ᱪᱮᱫ ᱵᱚᱱ ᱠᱚᱨᱟᱣ ᱮᱫᱟ᱾ ᱠᱟᱨᱚᱱ ᱧᱩᱛᱩᱢ ᱫᱚ ᱱᱚᱜᱼᱚᱭ ᱡᱟᱦᱟᱸ ᱟᱵᱚ ᱯᱨᱟᱭ ᱵᱚᱱ ᱟᱸᱡᱚᱢ ᱠᱟᱫᱟ, ᱜᱩᱨᱩ ᱜᱚᱢᱠᱮ ᱟᱨ ᱡᱚᱭᱯᱟᱞ ᱥᱤᱝ ᱡᱟᱦᱟᱸ ᱠᱤᱱ ᱜᱟᱞᱢᱟᱨᱟᱣ ᱞᱮᱫ ᱛᱟᱦᱮᱸᱱᱟ ᱰᱤᱭᱩᱨᱤᱝ ᱨᱟᱣᱩᱱᱰ ᱴᱮᱵᱮᱞ ᱠᱚᱱᱯᱷᱟᱨᱮᱱᱥ 1930 ᱠᱷᱚᱱ ᱡᱟᱦᱟᱸ 35 ᱥᱟᱞ ᱢᱚᱫᱽᱫᱷᱮ ᱨᱮ ᱦᱩᱭ ᱞᱮᱱ ᱛᱟᱦᱮᱸᱱᱟ, ᱩᱱ ᱥᱚᱢᱚᱭ ᱩᱱᱤ ᱫᱚ ᱮᱡ ᱮ ᱯᱚᱞᱤᱴᱤᱠᱟᱞ ᱞᱤᱰᱟᱨ ᱱᱚᱣᱟ ᱜᱩᱨᱩ ᱜᱚᱢᱠᱮ ᱫᱚᱠᱚ ᱵᱟᱝᱢᱟ ᱠᱚ ᱱᱮᱦᱚᱨ ᱛᱟᱦᱮᱸᱫ ᱡᱮ ᱟᱹᱫᱤᱵᱟᱹᱥᱤ ᱠᱚ ᱢᱤᱫ ᱞᱮᱠᱚ ᱠᱷᱟᱱ ᱟᱵᱚ ᱫᱟᱹᱵᱤ ᱫᱟᱵᱟ ᱵᱚᱱ ᱟᱹᱫᱟᱹᱭ ᱫᱟᱲᱮᱭᱟᱜᱼᱟ᱾ ᱛᱟᱦᱚᱞᱮ ᱚᱞᱪᱤᱠᱤ ᱡᱩᱫᱤ ᱡᱷᱚᱛᱚ ᱟᱹᱫᱤᱵᱟᱹᱥᱤ ᱞᱟᱹᱜᱤᱫ ᱵᱚᱱ ᱪᱷᱟᱹᱴᱭᱟᱹᱨ ᱟᱠᱟᱫ ᱠᱷᱟᱱ, ᱛᱟᱦᱚᱞᱮ ᱫᱷᱚᱨᱚᱢ ᱦᱚᱸ ᱫᱮᱥᱮ ᱥᱟᱨᱱᱟ ᱵᱚᱱ ᱠᱚᱨᱟᱣᱟ, ᱢᱩᱱᱰᱟᱹ ᱠᱚᱢᱟ ᱡᱷᱚᱛᱚ ᱱᱚᱣᱟ ᱞᱮ ᱵᱟᱛᱟᱣᱟ᱾ ᱠᱤᱱᱛᱩ ᱜᱩᱨᱩ ᱜᱚᱢᱠᱮ ᱟᱹᱰᱤ ᱫᱟᱢᱤ ᱠᱟᱛᱷᱟ ᱩᱱ ᱥᱚᱢᱚᱭ ᱢᱮᱱ ᱞᱮᱫ ᱛᱟᱦᱮᱸᱱᱟ ᱡᱮ ᱤᱧ ᱪᱤᱠᱤᱧ ᱟᱵᱤᱥᱠᱟᱨ ᱟᱠᱟᱫ ᱨᱮᱦᱚᱸ ᱤᱧ ᱫᱚ ᱵᱟᱹᱧ ᱞᱟᱹᱭᱟ ᱡᱮ ᱱᱚᱣᱟ ᱦᱟᱛᱟᱣ ᱛᱤᱧ ᱯᱮ, ᱤᱧ ᱫᱚ ᱟᱲᱟᱜ ᱠᱟᱜᱼᱟ, ᱫᱤᱥᱚᱢ ᱦᱚᱲ ᱠᱚ ᱜᱚᱴᱟᱭᱟ᱾ ᱫᱷᱚᱨᱚᱢ ᱵᱮᱯᱟᱨ ᱦᱚᱸ ᱚᱱᱠᱟ ᱜᱮ᱾ ᱠᱟᱨᱚᱱ ᱥᱟᱹᱨᱤ ᱫᱚ ᱥᱟᱹᱨᱤ ᱠᱟᱱ ᱜᱮᱭᱟ, ᱩᱱᱤ ᱥᱟᱹᱨᱤ ᱠᱟᱛᱷᱟᱭ ᱞᱟᱹᱭ ᱠᱮᱫᱟ ᱡᱮ ᱪᱤᱠᱤ ᱦᱩᱭᱩᱜ ᱟᱨ ᱫᱷᱚᱨᱚᱢ ᱦᱩᱭᱩᱜ, ᱡᱟᱦᱟᱱᱟᱜ ᱜᱮ, ᱟᱢ ᱫᱚ ᱦᱚᱲ ᱫᱚ ᱡᱳᱨ ᱠᱟᱛᱮ ᱫᱚ ᱚᱦᱚᱢ ᱡᱚᱢ ᱦᱚᱪᱚ ᱠᱮᱭᱟ᱾ It is not a doctor's prescription ᱡᱮ ᱦᱟᱥᱟ ᱫᱷᱚᱨᱚᱢ ᱦᱚᱸ ᱧᱟᱢᱚᱜ ᱜᱮᱭᱟ᱾ And acceptance of the society. ᱚᱱᱟᱛᱮ ᱡᱟᱦᱟᱸ ᱱᱤᱛ ᱦᱟᱹᱵᱤᱡ ᱵᱚᱱ ᱧᱟᱢ ᱟᱹᱜᱩ ᱠᱟᱫᱟ, ᱱᱚᱣᱟ ᱫᱚ ᱮᱠᱷᱚᱱ ᱚᱠᱚᱭ ᱟᱹᱫᱤᱵᱟᱹᱥᱤ ᱱᱚᱣᱟ ᱫᱷᱚᱨᱚᱢ ᱟᱹᱣᱨᱤ ᱠᱚ ᱧᱟᱢᱟ, ᱮᱠᱷᱚᱱ ᱵᱟᱹᱱᱩᱜ ᱠᱚᱣᱟ᱾ ᱱᱚᱜᱼᱚᱭ ᱡᱮ ᱚᱱᱠᱟᱜᱮ ᱱᱚᱰᱮ ᱩᱫᱟᱦᱚᱨᱚᱱ ᱧᱮᱞ ᱛᱟᱵᱚᱱᱟ, ᱤᱧ ᱫᱚ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱵᱟᱨ ᱫᱷᱟᱣ ᱵᱟᱨ ᱫᱷᱟᱣ ᱤᱧ ᱧᱟᱯᱟᱢ ᱟᱠᱟᱱᱟ ᱱᱚᱣᱟ ᱥᱟᱱᱛᱟᱲᱤ ᱮᱭᱤᱴ ᱥᱤᱰᱩᱞ ᱞᱟᱹᱜᱤᱫ ᱛᱮ᱾ ᱯᱳᱭᱞᱳ ᱨᱮᱜᱮ ᱯᱨᱚᱫᱷᱟᱱ ᱢᱚᱱᱛᱨᱤ ᱠᱩᱞᱤ ᱞᱮᱫᱮᱭᱟ ᱡᱮ ᱥᱟᱱᱛᱟᱲᱤ ᱠᱟ ᱠᱳᱭ ᱥᱠᱨᱤᱯᱴ ᱦᱮ? ᱟᱞᱮ ᱞᱮᱫᱟ ᱭᱮᱥ, ᱚᱞᱪᱤᱠᱤ᱾ ᱛᱟᱨᱯᱚᱨᱮ ᱮᱴᱟᱜ ᱠᱟᱛᱷᱟ ᱠᱚᱞᱮ ᱜᱟᱞᱢᱟᱨᱟᱣ ᱠᱮᱫᱟ᱾ ᱚᱸᱰᱮ 22 ᱰᱤᱥᱮᱢᱵᱚᱨ 2003 ᱥᱟᱞ ᱤᱧ ᱱᱤᱡᱮ ᱯᱨᱚᱫᱷᱟᱱ ᱢᱚᱱᱛᱨᱤ ᱥᱟᱶ ᱛᱩᱨᱩᱭ ᱦᱚᱲ ᱟᱛᱮ ᱡᱟᱦᱟᱸ ᱞᱮ ᱜᱟᱞᱢᱟᱨᱟᱣ ᱞᱮᱱᱟ, ᱟᱞᱮ ᱥᱟᱶ ᱜᱟᱞᱢᱟᱨᱟᱣ ᱠᱟᱛᱮ 12:30ᱴᱟ ᱥᱚᱢᱚᱭ 4:15 ᱨᱮ ᱵᱤᱞ ᱯᱟᱥ ᱮᱱᱟ᱾ ᱪᱮᱫ ᱵᱤᱞ ᱯᱟᱥ ᱮᱱᱟ? ᱱᱚᱣᱟ ᱦᱚᱸ ᱵᱟᱲᱟᱭ ᱫᱚᱦᱚ ᱠᱟᱜ ᱠᱟᱱᱟ᱾ ᱱᱚᱰᱮ ᱡᱮᱢᱚᱱ ᱞᱟᱹᱭ ᱮᱫᱟ, ᱥᱯᱮᱥᱟᱞ ᱢᱮᱨᱮᱡᱽ ᱮᱠᱴ 1954 ᱞᱮᱠᱟᱛᱮ ᱥᱟᱹᱨᱤ ᱫᱷᱚᱨᱚᱢ ᱫᱚ ᱨᱤᱠᱚᱜᱱᱟᱭᱤᱡᱽ ᱨᱤᱞᱤᱡᱤᱭᱚᱱ ᱠᱟᱱᱟ᱾ ᱚᱱᱠᱟ ᱜᱮ ᱜᱟᱯᱟ ᱦᱤᱞᱳᱜ ᱡᱩᱫᱤ ᱱᱩᱠᱩ ᱠᱚᱲᱟ ᱜᱤᱫᱽᱨᱟᱹ ᱠᱚ ᱠᱩᱞᱤ ᱠᱚᱣᱟ ᱡᱮ ᱥᱟᱱᱛᱟᱲᱤ 8 ᱥᱤᱰᱩᱞ ᱦᱩᱭᱩᱜ ᱛᱟᱯᱮ ᱫᱚ ᱚᱠᱟᱴᱟᱜ ᱵᱤᱞ ᱞᱮᱠᱟᱛᱮ, ᱚᱱᱟ ᱫᱚ ᱪᱮᱫ ᱠᱟᱱᱟ? ᱡᱮ 100 ᱠᱚᱱᱥᱴᱤᱴᱤᱭᱩᱥᱚᱱᱟᱞ ᱟᱢᱮᱱᱰᱢᱮᱱᱴ ᱵᱤᱞ 2003 ᱞᱮᱠᱟᱛᱮ ᱚᱱᱟ ᱞᱳᱠᱥᱚᱵᱷᱟ ᱨᱮ ᱟᱞᱳᱪᱚᱱᱟ ᱠᱚ ᱟᱹᱜᱩ ᱠᱮᱫᱟ᱾ ᱮᱵᱚᱝ ᱞᱳᱠᱥᱚᱵᱷᱟ ᱡᱚᱠᱷᱚᱱ ᱯᱟᱥ ᱮᱱᱟ 22 ᱰᱤᱥᱮᱢᱵᱚᱨ 2003 ᱥᱟᱞ, ᱫᱚᱥᱟᱨ ᱦᱤᱞᱳᱜ 23 ᱰᱤᱥᱮᱢᱵᱚᱨ 2003 ᱥᱟᱞ ᱫᱚ ᱯᱟᱥ ᱮᱱ ᱛᱟᱵᱚᱱᱟ ᱨᱟᱡᱽᱡᱚ ᱥᱚᱵᱷᱟ ᱨᱮ, Upper House of the Parliament᱾ ᱛᱟᱨᱯᱚᱨᱮ 7 ᱡᱟᱱᱩᱣᱟᱨᱤ 2004 ᱥᱟᱞ ᱨᱮ ᱨᱟᱥᱴᱨᱚᱯᱚᱛᱤ ᱥᱳᱭ ᱟᱫᱟ, ᱠᱷᱟᱱ ᱜᱮ ᱚᱱᱟ ᱫᱚ ᱮᱠᱴ ᱨᱮ ᱯᱚᱨᱤᱱᱚᱛᱚ ᱮᱱᱟ᱾ ᱟᱫᱚ ᱪᱮᱫ ᱮᱠᱴ ᱨᱮ ᱯᱚᱨᱤᱱᱚᱛᱚ ᱮᱱᱟ? ᱱᱚᱣᱟ ᱫᱚ 92nd Constitutional Amendment Act 2003᱾ ᱠᱟᱡᱮ ᱡᱟᱦᱟᱸᱭ ᱡᱩᱫᱤ ᱥᱟᱱᱛᱟᱲᱤ 8 ᱥᱤᱰᱩᱞ ᱠᱟᱱᱟ, ᱡᱟᱹᱛᱤᱭᱚ ᱥᱤᱠᱨᱤᱛᱤ ᱧᱟᱢ ᱠᱟᱫᱟᱭ, ᱚᱠᱟᱴᱟᱜ ᱟᱭᱤᱱ ᱞᱮᱠᱟᱛᱮ? ᱱᱚᱣᱟ ᱟᱹᱰᱤ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱠᱚ ᱞᱟᱹᱭ ᱫᱟᱲᱮᱭᱟᱜᱼᱟ᱾ ᱤᱱᱴᱟᱨᱵᱷᱤᱭᱩ ᱨᱮ ᱟᱹᱰᱤ ᱦᱚᱲᱤᱧ ᱠᱩᱞᱤ ᱠᱮᱫ ᱠᱚᱣᱟ, ᱵᱟᱠᱚ ᱞᱟᱹᱭ ᱫᱟᱲᱮ ᱠᱟᱣᱫᱟ᱾ ᱯᱨᱚᱯᱷᱮᱥᱚᱨ ᱫᱚ ᱤᱱᱴᱟᱨᱵᱷᱤᱭᱩ ᱠᱚ ᱮᱢ ᱮᱫᱟ, ᱚᱱᱟ ᱵᱟᱠᱚ ᱵᱟᱲᱟᱭ ᱛᱟᱵᱚᱱᱟ᱾ ᱛᱚ why this communication gap? Why this knowledge gap? Let us culture our own thing. ᱡᱮ ᱱᱚᱣᱟ ᱫᱚ 92nd Constitutional Amendment Act, ᱮᱵᱚᱝ ᱱᱚᱰᱮ ᱟᱹᱰᱤ ᱢᱟᱨᱟᱝ ᱢᱤᱫᱴᱟᱝ ᱠᱟᱛᱷᱟ ᱜᱩᱨᱩ ᱜᱚᱢᱠᱮ ᱱᱚᱣᱟ ᱠᱨᱮᱰᱤᱴ ᱠᱟᱱ ᱛᱟᱭᱟ᱾ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱞᱟᱹᱜᱤᱫ ᱫᱚ ᱞᱟᱹᱭ ᱞᱮᱠᱷᱟᱱ ᱫᱚ ᱢᱟᱛᱨᱚ ᱯᱮᱭᱟ ᱥᱩᱢᱩᱝ ᱮᱠᱴ ᱯᱟᱥ ᱟᱠᱟᱱᱟ ᱱᱤᱛ ᱦᱟᱹᱵᱤᱡ ᱵᱷᱟᱨᱚᱛ ᱫᱤᱥᱚᱢ ᱨᱮ᱾ 1908 ᱨᱮ ᱪᱷᱳᱴᱳ ᱱᱟᱜᱽᱯᱩᱨ ᱴᱮᱱᱮᱱᱥᱤ ᱮᱠᱴ, 1949 ᱨᱮᱦᱚᱸ ᱥᱟᱱᱛᱟᱲ ᱯᱚᱨᱜᱚᱱᱟ ᱴᱮᱱᱮᱱᱥᱤ ᱮᱠᱴ, ᱱᱚᱣᱟ ᱠᱚ ᱟᱹᱫᱤᱵᱟᱹᱥᱤᱭᱟᱜ ᱦᱟᱥᱟ ᱡᱟᱭᱜᱟ ᱨᱚᱠᱠᱷᱟ ᱞᱟᱹᱜᱤᱫ ᱡᱟᱦᱟᱸ ᱴᱮᱱᱮᱱᱥᱤ ᱮᱠᱴ ᱱᱤᱛᱚᱜ ᱡᱷᱟᱲᱠᱷᱚᱸᱰ ᱨᱮ ᱟᱨᱦᱚᱸ ᱮᱢᱮᱱᱰ ᱨᱮᱱᱟᱜ ᱠᱩᱨᱩᱢᱩᱴᱩᱭᱮᱫᱟ᱾ Article 46 of Chota Nagpur Tenancy Act, ᱡᱟᱦᱟᱸ which restricts the transfer of tribal land to non-tribals, ᱚᱱᱟ ᱠᱚᱨᱮ ᱠᱚ ᱮᱢᱮᱱᱰᱢᱮᱱᱴ ᱠᱚ ᱟᱹᱜᱩᱭᱟ᱾ ᱱᱚᱣᱟ ᱫᱚ ᱟᱵᱚ ᱥᱴᱟᱰᱤ ᱦᱩᱭᱩᱜ ᱛᱟᱵᱚᱱᱟ᱾ ᱠᱤᱱᱛᱩ ᱥᱟᱱᱛᱟᱲ ᱢᱚᱛᱚ ᱧᱩᱛᱩᱢ ᱛᱮ ᱢᱤᱫᱴᱟᱝ ᱮᱠᱴ, ᱚᱱᱟ ᱫᱚ ᱠᱤᱱᱛᱩ ᱱᱚᱣᱟ 92nd Constitutional Amendment Act, ᱡᱟᱦᱟᱸ ᱠᱷᱟᱹᱛᱤᱨ ᱛᱮ ᱥᱟᱱᱛᱟᱲᱤ ᱛᱮᱦᱮᱧ 8 ᱥᱤᱰᱩᱞ ᱠᱟᱱᱛᱮ ᱛᱮᱦᱮᱧ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱠᱚᱲᱟᱢ ᱪᱮᱴᱟᱜ ᱠᱟᱛᱮ ᱵᱚᱱ ᱫᱟᱬᱟ ᱫᱟᱲᱮᱭᱟᱜ ᱠᱟᱱᱟ᱾ ᱱᱤᱛᱚᱜ ᱯᱨᱟᱭ 12-14ᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱯᱟᱲᱦᱟᱣ ᱪᱟᱞᱟᱜ ᱠᱟᱱᱟ᱾ 8 ᱛᱷᱮᱠᱮ 10 ᱦᱟᱡᱟᱨ ᱥᱴᱩᱰᱮᱱᱴ ᱛᱮᱦᱮᱧ ᱥᱟᱱᱛᱟᱲᱤ ᱠᱚ ᱯᱟᱲᱦᱟᱜ ᱠᱟᱱ ᱛᱟᱵᱚᱱᱟ, ᱥᱩᱫᱷᱩ ᱢᱟᱛᱨᱚ ᱚᱱᱟ ᱥᱚᱝᱵᱤᱫᱷᱟᱱ ᱨᱮ ᱥᱮᱞᱮᱫ ᱠᱷᱟᱹᱛᱤᱨ ᱛᱮ᱾ ᱛᱟ ᱚᱱᱠᱟ ᱠᱷᱟᱹᱛᱤᱨ ᱛᱮᱜᱮ ᱛᱮᱦᱮᱧ ᱟᱵᱚᱣᱟᱜ ᱨᱤᱞᱤᱡᱤᱭᱟᱥ ᱮᱠᱴᱤᱵᱷᱤᱴᱤᱡ ᱦᱚᱸ ᱠᱤᱱᱛᱩ ᱥᱯᱮᱥᱟᱞ ᱢᱮᱨᱮᱡᱽ ᱮᱠᱴ 1954 ᱢᱮᱱᱟᱜ ᱠᱷᱟᱹᱛᱤᱨ ᱛᱮ ᱟᱵᱚ ᱠᱤᱱᱛᱩ ᱡᱟᱦᱟᱸᱭ ᱵᱟᱝ ᱠᱚ ᱵᱟᱫᱷᱟ ᱫᱟᱲᱮᱭᱟᱵᱚᱱ ᱠᱟᱱᱟ᱾ ᱟᱫᱚ ᱦᱚᱸᱜᱼᱚ ᱱᱚᱣᱟ ᱠᱟᱛᱷᱟ ᱠᱚ ᱚᱱᱟ ᱠᱷᱟᱹᱛᱤᱨ ᱛᱮ ᱱᱚᱰᱮ ᱟᱨ ᱢᱤᱫᱴᱟᱝ ᱠᱟᱛᱷᱟ, ᱠᱟᱹᱴᱤᱡ ᱚᱠᱛᱚ ᱫᱚ ᱠᱚᱢ ᱠᱟᱱ ᱛᱤᱧᱟ, ᱡᱮ ᱛᱤᱱᱟᱹᱜ ᱢᱟᱨᱮ ᱛᱟᱵᱚᱱᱟ ᱟᱵᱚᱣᱟᱜ ᱫᱷᱚᱨᱚᱢ, ᱚᱱᱟ ᱠᱟᱛᱷᱟ ᱱᱚᱣᱟ ᱜᱮ ᱤᱧ ᱞᱟᱹᱭ ᱛᱟᱵᱚᱱ ᱠᱟᱱᱟ᱾ ᱟᱫᱚ ᱚᱠᱛᱚ ᱠᱚᱢ ᱜᱮ ᱛᱟᱵᱚᱱᱟ, ᱥᱚᱝᱜᱚᱴᱷᱚᱱ ᱠᱚ ᱢᱮᱱᱮᱫ ᱛᱟᱵᱚᱱᱟ ᱠᱟᱹᱡ ᱱᱚᱰᱮ ᱜᱮ ᱠᱷᱟᱴᱚ ᱦᱩᱭᱩᱜᱼᱟ, ᱟᱫᱚᱧ ᱠᱷᱟᱴᱚ ᱩᱛᱟᱹᱨᱮᱫ ᱛᱟᱵᱚᱱᱟ᱾ ᱚᱱᱟ ᱦᱚᱯᱚᱱ ᱥᱟᱺᱦᱤᱡ ᱢᱤᱫᱴᱟᱝ ᱠᱟᱛᱷᱟ ᱞᱤᱧ ᱯᱟᱲᱦᱟᱣ ᱟᱯᱮ ᱠᱟᱱ ᱛᱟᱵᱚᱱᱟ᱾ ᱚᱸᱰᱮ ᱫᱚ ᱞᱟᱹᱭ ᱠᱟᱱᱟ ᱡᱮ ᱛᱤᱱᱟᱹᱜ ᱢᱟᱨᱮᱭᱟ ᱱᱚᱣᱟ ᱫᱷᱚᱨᱚᱢ᱾ ᱱᱚᱰᱮ ᱞᱟᱹᱭ ᱠᱟᱱᱟ ᱠᱚ ᱯᱚᱱᱰᱤᱛ ᱠᱚ, ᱯᱨᱤᱛᱷᱤᱵᱤ ᱨᱮᱱᱟᱜ ᱡᱷᱚᱛᱚ ᱠᱷᱚᱱ ᱢᱟᱨᱮ ᱛᱤᱱᱟᱹᱜ ᱫᱷᱚᱨᱚᱢ ᱠᱚ ᱢᱮᱱᱟᱜᱼᱟ, ᱚᱱᱟ ᱫᱷᱚᱨᱚᱢ ᱠᱚ ᱢᱚᱫᱽᱫᱷᱮ ᱥᱟᱱᱛᱟᱲᱤ ᱫᱷᱚᱨᱚᱢ ᱠᱟᱱᱟ᱾ ᱪᱮᱫᱟᱜ? ᱩᱱᱠᱩ ᱠᱚ ᱞᱟᱹᱭ ᱮᱫᱟ, ᱢᱟᱹᱱᱢᱤ ᱡᱚᱠᱷᱚᱱ ᱠᱚ ᱥᱚᱵᱷᱭᱚᱭᱮᱱᱟ, ᱡᱚᱠᱷᱚᱱ ᱥᱚᱢᱟᱡᱽ ᱵᱚᱫᱽᱫᱷᱚ ᱡᱤᱵᱚᱱ ᱡᱚᱠᱷᱚᱱ ᱠᱚ ᱮᱦᱚᱵ ᱠᱮᱫᱟ ᱥᱟᱶᱛᱟ ᱨᱮ, ᱛᱟᱨᱯᱚᱨᱮ ᱠᱷᱚᱱ ᱮᱜᱽᱨᱤᱠᱟᱞᱪᱟᱨ ᱮᱦᱚᱵ ᱮᱱᱟ᱾ ᱢᱟᱹᱱᱢᱤ ᱞᱟᱦᱟ ᱫᱚ ᱡᱚ ᱫᱟᱨᱮ ᱠᱚᱠᱚ ᱦᱟᱞᱟᱝ ᱥᱟᱢᱴᱟᱣ ᱠᱟᱛᱮ ᱡᱚᱢ ᱛᱟᱦᱮᱸᱫ, ᱚᱱᱟᱜᱮ ᱯᱷᱩᱰ ᱜᱮᱫᱟᱨᱤᱝ ᱥᱤᱵᱷᱤᱞᱟᱭᱡᱮᱥᱚᱱ ᱠᱚ ᱢᱮᱱ ᱛᱟᱦᱮᱸᱫ᱾ ᱛᱚ ᱢᱟᱹᱱᱢᱤ ᱥᱤᱨᱡᱟᱹᱣ ᱠᱟᱛᱮ ᱯᱷᱩᱰ ᱜᱮᱫᱟᱨᱤᱝ ᱤᱭᱟᱹ ᱨᱮᱜᱮ, ᱥᱤᱵᱷᱤᱞᱟᱭᱡᱮᱥᱚᱱ ᱨᱮᱜᱮ ᱟᱹᱰᱤ ᱫᱤᱱ ᱠᱚ ᱛᱟᱦᱮᱸ ᱠᱟᱱᱟ᱾ ᱟᱨ 9000 ᱵᱚᱪᱷᱚᱨ ᱢᱟᱲᱟᱝ ᱮᱜᱽᱨᱤᱠᱟᱞᱪᱟᱨ ᱥᱤᱵᱷᱤᱞᱟᱭᱡᱮᱥᱚᱱ ᱠᱚ ᱦᱮᱡ ᱮᱱᱟ᱾ ᱟᱫᱚ ᱮᱜᱽᱨᱤᱠᱟᱞᱪᱟᱨ ᱥᱤᱵᱷᱤᱞᱟᱭᱡᱮᱥᱚᱱ ᱨᱮ ᱧᱮᱞᱚᱜ ᱠᱟᱱᱟ, ᱚᱸᱰᱮ ᱦᱚᱸ ᱥᱟᱱᱛᱟᱲᱟᱜ ᱠᱚᱜᱮ ᱡᱤᱛᱠᱟᱹᱨ᱾ ᱪᱮᱫ ᱞᱮᱠᱟ? ᱮᱴᱟᱜ ᱠᱚᱣᱟᱜ ᱫᱷᱚᱨᱚᱢ ᱯᱩᱛᱷᱤ ᱨᱮᱫᱚ ᱪᱟᱥᱵᱟᱥ ᱪᱮᱫ ᱞᱮᱠᱟ ᱠᱟᱛᱮ ᱦᱩᱭᱩᱜᱼᱟ, ᱚᱱᱟ ᱠᱚᱨᱮᱱᱟᱜ ᱫᱚ ᱵᱟᱹᱱᱩᱜᱼᱟ᱾ ᱠᱤᱱᱛᱩ ᱟᱵᱚ ᱧᱮᱞ ᱛᱟᱵᱚᱱ ᱯᱮᱥᱮ, ᱢᱟᱜᱽ ᱥᱤᱢ ᱵᱚᱱ ᱵᱚᱸᱜᱟᱭᱮᱫᱟ, ᱮᱨᱚᱜ ᱥᱤᱢ ᱵᱚᱱ ᱵᱚᱸᱜᱟᱭᱮᱫᱟ, ᱯᱩᱨᱟᱹ ᱫᱚ ᱥᱳᱨ ᱥᱟᱦᱟᱨ ᱠᱟᱱ ᱛᱟᱵᱚᱱᱟ᱾ ᱡᱚᱠᱷᱚᱱ ᱚᱲᱟᱜ ᱵᱷᱤᱛᱤᱨ ᱠᱷᱚᱱ ᱩᱰᱩᱠ ᱠᱟᱛᱮ ᱟᱢ ᱚᱱᱟᱢ ᱮᱨ ᱮᱫᱟ, ᱩᱱᱤ ᱢᱤᱫᱴᱟᱝ ᱵᱚᱱ ᱵᱚᱸᱜᱟ ᱵᱩᱨᱩ ᱮᱫᱟ᱾ ᱟᱨ ᱦᱩᱲᱩ ᱡᱚᱠᱷᱚᱱ ᱵᱚᱱ ᱤᱨ ᱮᱫᱟ, ᱨᱩᱸᱰᱟᱹ ᱥᱚᱢᱚᱭ ᱚᱱᱟ ᱫᱟᱣᱟ ᱩᱴᱷᱟᱹᱣ ᱦᱩᱭᱩᱜ ᱛᱚ, ᱯᱮᱭᱟ ᱜᱟᱹᱪᱷᱤ ᱵᱚᱱ ᱵᱟᱹᱜᱤ ᱦᱚᱴᱚᱣᱟᱜ ᱫᱚ ᱦᱩᱲᱩ ᱤᱨ ᱠᱟᱛᱮ, ᱚᱱᱟ ᱥᱳᱨ ᱥᱟᱦᱟᱨ ᱟᱨᱦᱚᱸ ᱵᱚᱱ ᱟᱹᱜᱩ ᱨᱩᱣᱟᱹᱲ ᱠᱮᱫᱟ᱾ ᱱᱚᱣᱟ ᱫᱚ ᱥᱟᱹᱨᱤ ᱫᱷᱚᱨᱚᱢ ᱨᱮ ᱴᱷᱤᱠ ᱜᱮᱭᱟ ᱛᱚ᱾ ᱱᱩᱱ ᱢᱟᱨᱟᱝ ᱠᱟᱛᱷᱟ᱾ ᱚᱱᱟᱛᱮ ᱱᱚᱣᱟ ᱪᱮᱫ ᱠᱚ ᱞᱟᱹᱭ ᱠᱮᱫᱟ, ᱟᱸᱡᱚᱢ ᱞᱮᱜᱮ᱾ The religion of the Santal, which we see today, represents one of the most ancient religion, a type which accordingly according to the anthropologists, emerged between the close of the food gathering period, that is 9 million years before now, and the early agricultural period, that is about 9000 BC, ᱢᱟᱱᱮ before Christ, of the history of human civilization. ᱚᱠᱚᱭ ᱞᱟᱹᱞᱟᱹᱭ ᱠᱟᱱᱟ? ᱤᱧ ᱟᱢ ᱫᱚ ᱵᱟᱵᱚᱱ ᱞᱟᱹᱭ ᱮᱫᱟ᱾ ᱞᱟᱹᱞᱟᱹᱭ ᱠᱟᱱᱟ Stephen Franks, The Origin of Man and His Culture. ᱱᱚᱜᱼᱚ ᱱᱚᱣᱟ ᱯᱩᱛᱷᱤ ᱨᱮ ᱚᱱᱟᱭ ᱞᱟᱹᱭ ᱠᱟᱫᱟ, 1963 ᱥᱟᱞ ᱨᱮ ᱚᱱᱟ ᱫᱚ ᱩᱰᱩᱠ ᱠᱟᱱᱟ, 75 ᱠᱷᱚᱱ 93 ᱤᱭᱟᱹ ᱨᱮ᱾ ᱟᱨ ᱚᱱᱟ ᱥᱟᱶ ᱥᱟᱶᱛᱮ ᱱᱚᱰᱮ ᱟᱨ ᱢᱤᱫᱴᱟᱝ ᱠᱟᱛᱷᱟᱭ ᱞᱟᱹᱭ ᱠᱟᱫᱟ, ᱚᱸᱰᱮ, "The Santals have been in India since time immemorial." Bharat ᱨᱮ ᱟᱹᱰᱤ ᱯᱟᱹᱦᱤᱞ ᱠᱷᱚᱱ ᱢᱮᱱᱟᱜ ᱠᱚᱣᱟ᱾ ᱦᱮᱸ, ᱱᱚᱰᱮ ᱞᱟᱹᱭ ᱠᱟᱫᱟᱭ, ᱱᱚᱰᱮ counting on the antiquity, ᱦᱮᱸ, commenting on the antiquity of the people in this land, Biswas, an eminent anthropologist, write, if this is any culture, if this is any culture which still carries on the impress of the underlying philosophic speculation and order of the thought that was widespread in India prior to the rise of the Dravidian culture. It was very likely the belief and social order of pre-Dravidian Santal, shown in the pre-Aryan and pre-Dravidian culture of in India. ᱴᱷᱤᱠ ᱟᱪᱷᱮ, ᱡᱟᱦᱟᱸᱧ ᱞᱟᱹᱭᱟ ᱯᱮ ᱫᱚ ᱟᱸᱡᱚᱢ ᱛᱟᱵᱚᱱ ᱯᱮ ᱥᱮ, ᱩᱱᱟᱹᱜ ᱟᱞᱚ ᱯᱮ ᱚᱫᱷᱳᱨᱡᱚᱜᱼᱟ᱾ ᱟᱯᱮ ᱫᱚ ᱯᱮ ᱯᱟᱸᱡᱟ ᱧᱟᱢ ᱫᱟᱲᱮᱭᱟᱜᱼᱟ᱾ ᱱᱚᱣᱟ ᱫᱚ ᱤᱧ ᱡᱟᱦᱟᱸ ᱨᱮᱯᱷᱟᱨᱮᱱᱥ ᱮᱢ ᱮᱫᱟ, ᱦᱳᱭ, ᱴᱷᱤᱠ ᱜᱮᱭᱟ, ᱡᱚᱛᱚ ᱧᱟᱢᱚᱜᱼᱟ᱾ ᱡᱟᱦᱟᱸᱭ ᱜᱮ ᱟᱹᱰᱤ ᱠᱚ ᱯᱟᱸᱡᱟ ᱧᱟᱢᱟ᱾ ᱱᱚᱣᱟ ᱫᱚ ᱨᱮᱯᱷᱟᱨᱮᱱᱥ ᱦᱩᱭᱩᱜᱼᱟ᱾ ᱟᱫᱚ ᱦᱚᱲ ᱛᱮ ᱱᱚᱣᱟ ᱫᱚ ᱪᱮᱫ? ᱱᱚᱣᱟ ᱫᱚ ᱦᱩᱭᱩᱜ ᱠᱟᱱᱟ, ᱟᱫᱚ ᱦᱩᱭᱩᱜ ᱠᱟᱱᱟ ᱥᱟᱱᱛᱟᱲ ᱛᱮ ᱠᱟᱞᱪᱟᱨ ᱥᱮᱫ ᱡᱩᱫᱤ ᱵᱚᱱ ᱧᱮᱞᱟ, ᱚᱸᱰᱮ ᱞᱟᱹᱭ ᱠᱟᱫᱟᱭ ᱡᱮ ᱱᱚᱣᱟ ᱫᱚ ᱯᱨᱤ ᱫᱨᱟᱵᱤᱲᱤᱭᱟᱱ, ᱵᱷᱟᱨᱚᱛ ᱫᱤᱥᱚᱢ ᱨᱮ ᱫᱨᱟᱵᱤᱲᱤᱭᱟᱱ ᱫᱚ, ᱵᱚᱭᱦᱟ, ᱟᱯᱮ ᱨᱚᱲ ᱛᱟᱵᱚᱱ ᱯᱮ, ᱟᱸᱡᱚᱢ ᱯᱮ᱾ ᱡᱚᱠᱷᱚᱱ ᱟᱸᱡᱚᱢ ᱞᱟᱹᱜᱤᱫ ᱯᱮ ᱦᱮᱡ ᱠᱟᱱᱟ, ᱟᱸᱡᱚᱢ ᱛᱟᱵᱚᱱ ᱯᱮ᱾ ᱴᱷᱤᱠ ᱜᱮᱭᱟ᱾ ᱟᱯᱮ ᱯᱮ ᱞᱟᱹᱭ ᱠᱟᱱᱟ ᱦᱚᱲ ᱛᱮ ᱞᱟᱹᱭ ᱟᱯᱮ ᱠᱟᱱᱟ, ᱦᱚᱲ ᱛᱮ ᱞᱟᱹᱭ ᱟᱯᱮ ᱠᱟᱱᱟ ᱥᱮ ᱵᱟᱝ? ᱱᱚᱣᱟ ᱫᱚ ᱦᱚᱲ ᱛᱮ ᱞᱟᱹᱭ ᱟᱯᱮ ᱠᱟᱱᱟ᱾ ᱚᱸᱰᱮ ᱠᱚ ᱞᱟᱹᱭ ᱠᱟᱫᱟ ᱡᱮ ᱠᱟᱞᱪᱟᱨ ᱥᱮᱫ ᱛᱮ ᱡᱩᱫᱤ ᱟᱵᱚ ᱵᱚᱱ ᱧᱮᱞᱟ, ᱱᱚᱣᱟ ᱫᱚ ᱯᱨᱤ ᱫᱨᱟᱵᱤᱲᱤᱭᱟᱱ, ᱢᱟᱱᱮ ᱫᱨᱟᱵᱤᱲ ᱠᱚ ᱦᱤᱡᱩᱜ ᱢᱟᱲᱟᱝ ᱠᱷᱚᱱ ᱜᱮ ᱥᱟᱱᱛᱟᱲ ᱠᱚᱠᱚ ᱛᱟᱦᱮᱸ ᱠᱟᱱᱟ᱾ ᱱᱚᱣᱟ ᱱᱚᱰᱮ ᱫᱚ ᱥᱟᱨᱱᱟ ᱫᱷᱚᱨᱚᱢ ᱫᱚ ᱟᱯᱮ ᱵᱤᱨᱩᱫᱷ ᱫᱚ ᱵᱟᱯᱮᱭᱟ, ᱱᱚᱣᱟ ᱫᱚ ᱥᱟᱱᱛᱟᱲᱟᱜ ᱠᱟᱛᱷᱟᱧ ᱞᱟᱹᱭᱫᱟ᱾ ᱟᱸᱡᱚᱢ ᱛᱟᱵᱚᱱ ᱯᱮ, ᱡᱮ ᱥᱟᱱᱛᱟᱲ ᱫᱚ ᱟᱹᱰᱤ ᱯᱟᱹᱦᱤᱞ ᱠᱷᱚᱱ ᱱᱚᱰᱮ ᱤᱱᱰᱤᱭᱟ ᱨᱮ ᱢᱮᱱᱟᱜ ᱵᱚᱱᱟ, ᱫᱨᱟᱵᱤᱲ ᱠᱷᱚᱱ ᱦᱚᱸ ᱞᱟᱦᱟᱛᱮ, ᱚᱱᱟ ᱠᱟᱛᱷᱟᱧ ᱞᱟᱹᱭᱫᱟ᱾ ᱵᱟᱯᱮ ᱵᱩᱡᱷᱟᱹᱣ ᱫᱟᱲᱮᱭᱟᱜ ᱠᱟᱱᱟ, ᱟᱫᱚ ᱴᱷᱤᱠ ᱟᱪᱷᱮ, ᱜᱚᱞᱯᱚ ᱞᱟᱭᱤᱱ ᱞᱟᱭᱤᱱ ᱛᱮ ᱦᱮᱡ ᱟᱠᱟᱱᱟ᱾ ᱮᱵᱚᱝ ᱱᱚᱣᱟ ᱫᱚ ᱠᱳᱞᱠᱟᱛᱟ ᱵᱤᱥᱥᱚᱵᱤᱫᱽᱫᱟᱞᱚᱭ ᱢᱩᱫᱟᱢ ᱵᱤᱥᱥᱟᱥ ᱡᱟᱦᱟᱸ ᱱᱚᱣᱟ ᱯᱨᱮᱡᱮᱱᱴ ᱞᱮᱫ ᱜᱮᱭᱟ, Religion, Social Organization, Law and Government Among the Santals, ᱱᱚᱣᱟ ᱨᱮᱯᱷᱟᱨᱮᱱᱥ ᱠᱷᱚᱱ ᱟᱹᱜᱩ ᱠᱟᱛᱮ᱾ ᱟᱪᱪᱷᱟ, ᱱᱚᱰᱮ ᱟᱨ ᱢᱤᱫᱴᱟᱝ ᱠᱟᱛᱷᱟ ᱞᱟᱹᱭᱟ, ᱫᱷᱚᱨᱚᱢ ᱵᱤᱨᱳᱫᱷᱤ ᱡᱟᱦᱟᱸ ᱠᱚ ᱢᱮᱱᱟᱜ ᱛᱟᱵᱚᱱᱟ, ᱢᱟᱹᱡᱷᱤ ᱨᱟᱡᱟ